ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱟᱵᱚ ᱥᱟᱱᱟᱢ ᱵᱚᱱ ᱵᱟᱰᱟᱭᱟ, ᱱᱚᱣᱟ ᱫᱤᱥᱚᱢ ᱨᱟᱡᱽᱱᱤᱛᱤ ᱛᱮ ᱪᱟᱞᱟᱜ ᱠᱟᱱᱟ ᱟᱨ ᱨᱟᱡᱽᱱᱤᱛᱤ ᱴᱷᱮᱱ ᱱᱚᱝᱠᱟᱱᱟᱜ ᱫᱟᱲᱮ ᱢᱮᱱᱟᱜᱼᱟ, ᱡᱟᱦᱟᱸ ᱫᱚ ᱦᱮᱸᱣᱟᱜ ᱵᱟᱝ ᱦᱚᱪᱚ ᱟᱨ ᱵᱟᱝᱟᱜ ᱦᱮᱸ ᱦᱚᱪᱚ ᱟᱹᱰᱤ ᱟᱞᱜᱟ ᱛᱮᱭ ᱫᱟᱲᱮᱭᱟᱜᱼᱟ᱾ ᱟᱨ ᱡᱟᱦᱟᱸᱭ ᱱᱚᱣᱟ ᱠᱟᱛᱷᱟ ᱵᱟᱵᱚ ᱯᱟᱹᱛᱭᱟᱹᱣᱟᱜᱼᱟ, ᱛᱚᱵᱮ ᱠᱷᱟᱱ ᱟᱵᱚ ᱫᱚ 1000 ᱵᱚᱪᱷᱚᱨ ᱢᱟᱲᱟᱝ ᱟᱵᱚ ᱡᱟᱱᱟᱢ ᱦᱩᱭ ᱠᱚᱜ ᱛᱟᱵᱚᱱᱟ ᱱᱚᱣᱟ ᱫᱷᱟᱹᱨᱛᱤ ᱨᱮ᱾ ᱢᱮᱱᱠᱷᱟᱱ ᱱᱤᱛᱚᱜ ᱫᱚ ᱨᱟᱡᱽᱱᱳᱭᱛᱤᱠ ᱨᱮ ᱥᱟᱱᱟᱢᱟᱜ ᱥᱚᱢᱵᱷᱚᱵ ᱠᱟᱱᱟ᱾ ᱦᱮᱸᱣᱟᱜ ᱵᱟᱝ ᱦᱚᱪᱚ ᱟᱨ ᱵᱟᱝᱟᱜ ᱦᱮᱸ ᱦᱚᱪᱚ, ᱱᱚᱣᱟ ᱵᱟᱱᱟᱨ ᱜᱮ ᱥᱚᱢᱵᱷᱚᱵ ᱠᱟᱱᱟ᱾ ᱱᱚᱣᱟ ᱠᱟᱛᱷᱟ ᱪᱮᱫᱟᱜ ᱵᱚ ᱨᱚᱲᱮᱜᱼᱟ? ᱟᱵᱚ ᱥᱟᱱᱟᱢ ᱵᱚᱱ ᱵᱟᱰᱟᱭᱟ, ᱥᱟᱱᱟᱢ ᱵᱚᱱ ᱨᱚᱲ ᱟᱠᱟᱜᱼᱟ, ᱨᱚᱲ ᱟᱹᱜᱩ ᱟᱠᱟᱜᱼᱟ ᱵᱚ, ᱵᱟᱝᱟ ᱠᱩᱲᱢᱤ ᱠᱚᱫᱚ ᱵᱟᱠᱚ ᱟᱹᱫᱤᱵᱟᱹᱥᱤ ᱫᱟᱲᱮᱭᱟᱜᱼᱟ, ᱵᱟᱠᱚ ᱮᱥᱴᱤ ᱫᱟᱲᱮᱭᱟᱜᱼᱟ᱾ ᱢᱮᱱᱠᱷᱟᱱ ᱱᱚᱣᱟ ᱠᱚᱱᱥᱮᱯᱴ ᱡᱟᱦᱟᱸᱭ ᱠᱚᱣᱟᱜ ᱢᱮᱱᱟᱜᱼᱟ ᱡᱮ ᱵᱟᱠᱚ ᱫᱟᱲᱮᱭᱟᱜᱼᱟ, ᱱᱚᱣᱟ ᱫᱚ ᱟᱵᱚᱣᱟᱜ ᱵᱷᱩᱞ ᱠᱚᱱᱥᱮᱯᱴ ᱠᱟᱱᱟ᱾ ᱪᱮᱫᱟᱜ ᱡᱮ ᱠᱩᱲᱢᱤ ᱠᱚ ᱡᱟᱦᱟᱸ ᱛᱤᱱᱟᱹᱜ ᱥᱟᱱᱛᱟᱲ ᱥᱮ ᱟᱹᱫᱤᱵᱟᱹᱥᱤ, ᱢᱟᱱᱮ ᱟᱹᱫᱤᱵᱟᱹᱥᱤ ᱞᱟᱹᱜᱤᱫ ᱡᱟᱦᱟᱸ ᱠᱨᱟᱭᱴᱮᱨᱤᱭᱟ ᱵᱟᱹᱱᱩᱜ ᱛᱟᱠᱚ ᱨᱮᱦᱚᱸ, ᱚᱱᱟ ᱦᱮᱸᱣᱟᱜ ᱵᱟᱝ ᱦᱚᱪᱚ ᱟᱨ ᱵᱟᱝᱟᱜ ᱦᱮᱸ ᱦᱚᱪᱚ ᱨᱟᱡᱽᱱᱳᱭᱛᱤᱠ ᱯᱟᱨᱴᱤ ᱠᱚ ᱫᱟᱲᱮᱭᱟᱜᱼᱟ, ᱨᱟᱡᱽᱱᱳᱭᱛᱤᱠ ᱫᱚᱞ ᱠᱚ ᱫᱟᱲᱮᱭᱟᱜᱼᱟ, ᱥᱚᱨᱠᱟᱨ ᱠᱚ ᱫᱟᱲᱮᱭᱟᱜᱼᱟ᱾ ᱚᱱᱟ ᱞᱮᱠᱟᱛᱮ ᱱᱚᱣᱟ ᱠᱟᱛᱷᱟᱧ ᱢᱮᱱᱮᱜᱼᱟ, ᱵᱟᱝᱟᱜ ᱦᱮᱸ ᱦᱚᱪᱚ ᱟᱨ ᱦᱮᱸᱣᱟᱜ ᱵᱟᱝ ᱦᱚᱪᱚ ᱨᱟᱡᱽᱱᱳᱭᱛᱤᱠ ᱴᱷᱮᱱ ᱛᱟᱦᱮᱱᱟ ᱟᱨ ᱠᱚ ᱫᱟᱲᱮᱭᱟᱜᱼᱟ᱾ ᱱᱚᱣᱟ ᱞᱮᱠᱟ ᱛᱮᱜᱮ ᱱᱚᱣᱟ ᱠᱟᱛᱷᱟ ᱫᱚᱧ ᱨᱟᱠᱟᱵ ᱠᱮᱭᱟ᱾ ᱠᱟᱨᱚᱱ ᱟᱵᱚ ᱥᱟᱱᱟᱢ ᱠᱚᱵᱚᱱ ᱵᱟᱰᱟᱭᱟ, ᱱᱤᱛ ᱢᱤᱫᱴᱟᱝ ᱠᱷᱚᱵᱚᱨ ᱧᱟᱢᱚᱜ ᱠᱟᱱᱟ, ᱵᱟᱝᱢᱟ ᱩᱲᱤᱥᱥᱟ ᱯᱚᱱᱚᱛ ᱨᱮ ᱠᱩᱲᱢᱤ ᱠᱚ ᱟᱹᱫᱤᱵᱟᱹᱥᱤ ᱞᱟᱹᱜᱤᱫ ᱢᱤᱫ ᱥᱴᱮᱯ ᱢᱟᱲᱟᱝ ᱥᱮᱫ ᱠᱚ ᱪᱟᱞᱟᱣ ᱮᱱᱟ ᱠᱩᱲᱢᱤ ᱠᱚ᱾ ᱱᱚᱰᱮ ᱠᱷᱚᱱ ᱵᱟᱰᱟᱭᱚᱜ ᱠᱟᱱᱟ, ᱵᱟᱝᱢᱟ ᱮᱥᱴᱤ ᱮᱥᱥᱤ ᱠᱚᱢᱤᱥᱚᱱ ᱡᱟᱦᱟᱸᱭ ᱩᱲᱤᱥᱥᱟ ᱯᱚᱱᱚᱛ ᱨᱮᱱ ᱡᱟᱦᱟᱸᱭ ᱢᱚᱭᱩᱨᱵᱷᱚᱸᱡᱽ ᱠᱟᱞᱮᱠᱴᱚᱨ ᱟᱨ ᱵᱟᱨᱤᱯᱟᱫᱟ ᱠᱟᱞᱮᱠᱴᱚᱨ, ᱱᱚᱝᱠᱟᱱ ᱠᱟᱞᱮᱠᱴᱚᱨ ᱠᱚ, ᱩᱱᱠᱩ ᱪᱤᱴᱷᱤ ᱠᱳᱞᱟᱫ ᱠᱚᱣᱟ ᱮᱥᱴᱤ ᱮᱥᱥᱤ ᱠᱚᱢᱤᱥᱚᱱ, ᱵᱟᱝᱢᱟ ᱠᱩᱲᱢᱤ ᱠᱚᱣᱟᱜ ᱡᱟᱦᱟᱸ ᱫᱟᱹᱵᱤ ᱫᱟᱣᱟ ᱠᱚ, ᱡᱟᱦᱟᱸ ᱠᱚ ᱮᱥᱴᱤ ᱞᱟᱹᱜᱤᱫ ᱡᱟᱦᱟᱸ ᱫᱟᱹᱵᱤ ᱫᱟᱣᱟ, ᱱᱩᱠᱩ ᱠᱚ ᱪᱮᱛᱟᱱ ᱨᱮ ᱥᱟᱨᱵᱷᱮ ᱦᱩᱭ ᱦᱚᱪᱚᱣᱟᱱ, ᱩᱱᱠᱩᱣᱟᱜ ᱡᱟᱦᱟᱸ ᱰᱤᱢᱟᱱᱰ ᱠᱟᱱᱟ, ᱩᱱᱠᱩ ᱪᱮᱛᱟᱱ ᱨᱮ ᱥᱟᱨᱵᱷᱮ ᱦᱩᱭ ᱦᱚᱪᱚᱣᱟᱱ᱾ ᱟᱨ ᱚᱱᱟ ᱯᱨᱚᱥᱮᱥ, ᱚᱱᱟ ᱠᱟᱹᱢᱤ ᱩᱲᱤᱥᱥᱟ ᱢᱚᱭᱩᱨᱵᱷᱚᱸᱡᱽ ᱠᱟᱞᱮᱠᱴᱚᱨ ᱠᱚ, ᱵᱟᱨᱤᱯᱟᱫᱟ ᱠᱟᱞᱮᱠᱴᱚᱨ ᱠᱚ, ᱱᱩᱠᱩ ᱥᱟᱱᱟᱢ ᱠᱚ ᱟᱠᱚᱨᱮᱱ ᱛᱚᱦᱥᱤᱞᱫᱟᱨ ᱠᱚᱠᱚ ᱪᱤᱴᱷᱤᱭᱟᱫ ᱠᱚᱣᱟ ᱡᱮ ᱩᱱᱠᱩ ᱪᱮᱛᱟᱱ ᱨᱮ, ᱢᱟᱱᱮ ᱠᱩᱲᱢᱤ ᱠᱚ ᱪᱮᱛᱟᱱ ᱨᱮ ᱥᱟᱨᱵᱷᱮ ᱦᱩᱭ ᱦᱚᱪᱚᱣᱟᱱ᱾ ᱱᱚᱣᱟ ᱠᱤᱱᱛᱩ ᱩᱱᱠᱩ ᱠᱚ ᱠᱟᱹᱢᱤ, ᱢᱟᱱᱮ ᱢᱤᱫᱴᱟᱝ ᱯᱨᱚᱥᱮᱥ ᱠᱚ ᱞᱟᱦᱟ ᱠᱮᱜᱼᱟ᱾ ᱟᱨ ᱚᱱᱠᱟ ᱞᱮᱠᱟᱛᱮ ᱡᱟᱦᱟᱸ ᱛᱚᱦᱥᱤᱞᱫᱟᱨ ᱠᱚ ᱢᱮᱱᱟᱜ ᱠᱚᱣᱟ, ᱱᱩᱠᱩ ᱪᱮᱛᱟᱱ ᱨᱮᱜᱮ ᱚᱱᱟ ᱡᱟᱦᱟᱸ ᱥᱟᱨᱵᱷᱮ, ᱡᱟᱦᱟᱸ ᱫᱚ ᱥᱟᱢᱟᱡᱤᱠ ᱟᱨᱛᱷᱤᱠ, ᱢᱟᱱᱮ ᱠᱩᱲᱢᱤ ᱡᱟᱹᱛᱤ ᱠᱚᱣᱟᱜ ᱚᱠᱟ ᱞᱮᱠᱟ ᱥᱟᱢᱟᱡᱤᱠ ᱢᱮᱱᱟᱜ ᱠᱚᱣᱟ, ᱚᱠᱟ ᱞᱮᱠᱟ ᱟᱨᱛᱷᱤᱠ ᱛᱟᱠᱚ, ᱱᱚᱣᱟ ᱤᱫᱤ ᱠᱟᱛᱮ ᱡᱟᱦᱟᱸ ᱥᱟᱨᱵᱷᱮ, ᱩᱱᱠᱩ ᱠᱚᱫᱚ ᱱᱩᱠᱩ ᱛᱚᱦᱥᱤᱞᱫᱟᱨ ᱪᱮᱛᱟᱱ ᱨᱮ ᱱᱚᱣᱟ ᱥᱟᱨᱵᱷᱮ, ᱢᱟᱱᱮ ᱥᱟᱨᱵᱷᱮ ᱨᱮᱱᱟᱜ ᱟᱺᱜᱤᱵᱷᱟᱨ ᱫᱚ ᱛᱚᱦᱥᱤᱞᱫᱟᱨ ᱪᱮᱛᱟᱱ ᱨᱮ ᱛᱟᱦᱮᱱ ᱠᱟᱱᱟ᱾ ᱡᱩᱫᱤ ᱥᱟᱹᱨᱤᱜᱮ ᱡᱩᱫᱤ ᱩᱱᱠᱩ ᱛᱚᱦᱥᱤᱞᱫᱟᱨ ᱪᱮᱛᱟᱱ ᱨᱮ ᱛᱟᱦᱮᱱᱟ, ᱛᱚᱵᱮ ᱠᱷᱟᱱ ᱱᱚᱣᱟ ᱵᱟᱝᱟᱜ ᱦᱮᱸ ᱟᱨ ᱦᱮᱸᱣᱟᱜ ᱵᱟᱝ ᱟᱹᱰᱤ ᱩᱥᱟᱹᱨᱟ ᱜᱮ ᱠᱚᱨᱟᱣ ᱜᱟᱱᱚᱜᱼᱟ᱾ ᱠᱟᱨᱚᱱ ᱡᱟᱦᱟᱸᱭ ᱨᱟᱡᱽᱱᱳᱭᱛᱤᱠ ᱫᱚᱞ ᱚᱸᱰᱮ ᱛᱟᱦᱮᱱ ᱠᱟᱱᱟᱭ, ᱡᱟᱦᱟᱸᱭ ᱢᱟᱱᱮ ᱛᱚᱦᱥᱤᱞᱫᱟᱨ ᱪᱮᱛᱟᱱ ᱨᱮ ᱡᱟᱦᱟᱸ ᱫᱟᱭᱤᱛᱛᱚ ᱛᱟᱦᱮᱱ ᱠᱟᱱᱟ, ᱱᱚᱣᱟ ᱵᱟᱝ ᱦᱚᱪᱚ ᱟᱨ ᱦᱮᱸᱣᱟᱜ ᱵᱟᱝ ᱦᱚᱪᱚ, ᱵᱟᱝᱟᱜ ᱦᱮᱸ ᱦᱚᱪᱚ ᱟᱹᱰᱤ ᱩᱥᱟᱹᱨᱟ ᱜᱮ ᱜᱟᱱᱚᱜᱼᱟ᱾ ᱟᱨ ᱚᱱᱠᱟ ᱞᱮᱠᱟᱛᱮ ᱟᱹᱰᱤ ᱩᱥᱟᱹᱨᱟ ᱠᱩᱲᱢᱤ ᱠᱚᱠᱚ ᱮᱥᱴᱤ ᱫᱟᱲᱮᱭᱟᱜᱼᱟ ᱥᱮ ᱮᱥᱴᱤ ᱢᱚᱨᱡᱟᱫᱟᱭ ᱮᱢ ᱫᱟᱲᱮᱭᱟᱠᱚᱣᱟ᱾ ᱡᱟᱦᱟᱸ ᱨᱤᱯᱳᱨᱴ ᱵᱷᱮᱡᱟᱜᱼᱟ, ᱦᱚᱭᱛᱳ ᱡᱟᱦᱟᱸ ᱨᱤᱯᱳᱨᱴ ᱵᱷᱮᱡᱟᱜᱼᱟ, ᱚᱱᱟ ᱨᱮᱵᱚᱱ ᱧᱮᱞᱟ ᱵᱟᱝᱢᱟ ᱠᱩᱲᱢᱤ ᱠᱚ ᱟᱹᱫᱤᱵᱟᱹᱥᱤ ᱞᱟᱹᱜᱤᱫ ᱩᱱᱠᱩ ᱡᱟᱦᱟᱸ ᱠᱨᱟᱭᱴᱮᱨᱤᱭᱟ ᱵᱚᱱ ᱨᱚᱲ ᱨᱟᱠᱟᱵᱮᱜᱼᱟ, ᱞᱟᱦᱟ ᱥᱮᱫᱟᱭ ᱠᱷᱚᱱ ᱵᱚᱱ ᱨᱚᱲ ᱨᱟᱠᱟᱵ ᱟᱠᱟᱫᱼᱟ, ᱱᱚᱣᱟ ᱠᱚ ᱥᱟᱱᱟᱢᱟᱜ ᱢᱮᱱᱟᱜᱼᱟ, ᱱᱚᱝᱠᱟᱱᱟᱜ ᱨᱤᱯᱳᱨᱴ ᱜᱮ ᱵᱷᱮᱡᱟ ᱫᱟᱲᱮᱭᱟᱜᱼᱟ᱾ ᱟᱨ ᱚᱱᱠᱟᱜᱮ ᱚᱱᱟᱛᱮ ᱟᱥᱚᱝᱠᱟ ᱢᱮᱱᱟᱜᱼᱟ ᱡᱮ ᱠᱩᱲᱢᱤ ᱱᱩᱠᱩ ᱪᱮᱛᱟᱱ ᱨᱮ ᱡᱟᱦᱟᱸ, ᱢᱟᱱᱮ ᱛᱚᱦᱥᱤᱞᱫᱟᱨ ᱪᱮᱛᱟᱱ ᱨᱮ ᱡᱟᱦᱟᱸ ᱥᱟᱨᱵᱷᱮ ᱨᱮᱱᱟᱜ ᱫᱟᱭᱤᱛᱛᱚ, ᱱᱚᱣᱟ ᱫᱚ ᱠᱤᱱᱛᱩ ᱵᱟᱝ ᱩᱪᱤᱛ ᱠᱟᱱᱟ᱾ ᱥᱟᱹᱨᱤᱜᱮ ᱡᱩᱫᱤ ᱠᱩᱲᱢᱤ ᱠᱚ ᱪᱮᱛᱟᱱ ᱨᱮ ᱥᱟᱨᱵᱷᱮ ᱦᱩᱭᱩᱜ ᱠᱷᱟᱱ, ᱥᱟᱹᱨᱤᱜᱮ ᱡᱩᱫᱤ ᱠᱩᱲᱢᱤ ᱠᱚ ᱪᱮᱛᱟᱱ ᱨᱮ ᱥᱟᱨᱵᱷᱮ ᱦᱩᱭᱩᱜ ᱠᱷᱟᱱ, ᱮᱥᱴᱤ ᱮᱥᱥᱤ ᱠᱚᱢᱤᱥᱚᱱ ᱱᱤᱡᱮ ᱟᱡ ᱢᱤᱫᱴᱟᱝ ᱛᱚᱫᱚᱱᱛᱚᱠᱟᱨᱤ ᱫᱚᱞᱮ ᱵᱮᱱᱟᱣ ᱢᱟ ᱟᱨᱮ ᱥᱟᱨᱵᱷᱮ ᱢᱟ᱾ ᱟᱨ ᱵᱟᱝᱠᱷᱟᱱ ᱫᱚ ᱱᱚᱣᱟ ᱥᱟᱨᱵᱷᱮ ᱫᱚ ᱵᱚᱱᱫ ᱫᱚᱨᱠᱟᱨ ᱠᱟᱱᱟ, ᱚᱥᱚᱝᱵᱤᱫᱷᱟᱱᱤᱠ ᱠᱟᱱᱟ᱾ ᱱᱚᱣᱟ ᱠᱟᱛᱷᱟ ᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱨᱚᱲ ᱟᱠᱟᱫᱼᱟ, ᱞᱟᱹᱭ ᱟᱠᱟᱫᱼᱟ᱾ ᱡᱟᱦᱟᱸ ᱵᱟᱲᱟᱭᱚᱜ ᱠᱟᱱᱟ ᱵᱟᱝᱢᱟ ᱱᱚᱣᱟ ᱫᱚ ᱚᱥᱚᱝᱵᱤᱫᱷᱟᱱᱤᱠ ᱠᱟᱱᱟ, ᱱᱚᱣᱟ ᱫᱚ ᱵᱟᱹᱲᱤᱡ ᱠᱟᱱᱟ᱾ ᱱᱚᱝᱠᱟ ᱛᱮᱫᱚ ᱢᱟᱱᱮ ᱠᱩᱲᱢᱤ ᱠᱚ ᱟᱹᱰᱤ ᱩᱥᱟᱹᱨᱟ ᱛᱮᱠᱚ ᱮᱥᱴᱤ ᱫᱟᱲᱮᱭᱟᱜᱼᱟ, ᱡᱟᱦᱟᱸ ᱵᱟᱹᱱᱩᱜᱼᱟ ᱚᱱᱟ, ᱢᱟᱱᱮ ᱵᱟᱹᱱᱩᱜᱼᱟ ᱚᱱᱟ ᱡᱤᱱᱤᱥ ᱢᱮᱱᱟᱜ ᱫᱮᱠᱷᱟᱣ ᱠᱟᱛᱮ ᱩᱱᱠᱩ ᱠᱚ ᱮᱥᱴᱤ ᱫᱟᱲᱮᱭᱟᱜᱼᱟ᱾ ᱚᱱᱟᱛᱮ ᱱᱚᱣᱟ ᱡᱟᱦᱟᱸ ᱥᱟᱨᱵᱷᱮ, ᱱᱚᱣᱟ ᱫᱚ ᱵᱚᱱᱫᱚᱜ ᱢᱟ, ᱟᱨ ᱵᱟᱝᱠᱷᱟᱱ ᱟᱹᱫᱤᱵᱟᱹᱥᱤ, ᱢᱟᱱᱮ ᱡᱟᱦᱟᱸ ᱠᱚᱨᱮ ᱟᱹᱫᱤᱵᱟᱹᱥᱤ ᱟᱨ ᱠᱩᱲᱢᱤ ᱠᱚᱣᱟᱜ ᱢᱤᱫᱴᱟᱝ ᱵᱟᱹᱲᱤᱡ ᱡᱟᱦᱟᱸ ᱫᱚ ᱞᱟᱹᱲᱦᱟᱹᱭ ᱛᱮᱭᱟᱨ ᱫᱟᱲᱮᱭᱟᱜᱼᱟ, ᱱᱚᱣᱟ ᱠᱟᱛᱷᱟ ᱠᱚᱜᱮ ᱡᱟᱦᱟᱸ ᱫᱚ ᱢᱚᱱᱤᱯᱩᱨ ᱞᱮᱠᱟ ᱡᱟᱦᱟᱸ ᱞᱮᱠᱟ ᱵᱟᱹᱲᱤᱡ ᱢᱤᱫᱴᱟᱝ ᱜᱷᱚᱴᱚᱱᱟ ᱜᱷᱚᱴᱟᱜ ᱠᱟᱱᱟ, ᱱᱚᱝᱠᱟᱱᱟᱜ ᱵᱟᱹᱲᱤᱡ ᱜᱷᱚᱴᱚᱱᱟ ᱠᱚ ᱜᱷᱚᱴᱟᱣ ᱫᱟᱲᱮᱭᱟᱜᱼᱟ᱾ ᱟᱨ ᱱᱚᱣᱟ ᱠᱟᱛᱷᱟ ᱠᱚᱜᱮ ᱡᱚᱠᱷᱚᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱨᱚᱲ ᱨᱟᱠᱟᱵ ᱠᱮᱜᱼᱟ ᱥᱮ ᱚᱞ ᱨᱟᱠᱟᱵ ᱠᱮᱜᱼᱟ ᱠᱚ ᱥᱟᱝᱵᱟᱫᱤᱠ ᱠᱚ, ᱢᱟᱱᱮ ᱥᱟᱝᱵᱟᱫᱤᱠ ᱠᱚ, ᱱᱚᱣᱟ ᱯᱨᱚᱥᱚᱝᱜᱚ ᱜᱮ ᱡᱟᱦᱟᱸ ᱫᱚ ᱩᱲᱤᱥᱥᱟ ᱠᱩᱲᱢᱤ ᱥᱮᱱᱟ ᱱᱩᱠᱩ ᱟᱹᱫᱤᱵᱟᱹᱥᱤ ᱪᱮᱛᱟᱱ, ᱡᱟᱦᱟᱸᱭ ᱥᱟᱞᱠᱷᱟᱱ ᱢᱩᱨᱢᱩ, ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱪᱮᱛᱟᱱ ᱨᱮ ᱠᱮᱥ ᱠᱚ ᱞᱟᱜᱟᱣ ᱠᱮᱜᱼᱟ ᱡᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱫᱚ ᱵᱷᱟᱭᱞᱮᱱᱥ ᱮ ᱛᱮᱭᱟᱨᱮᱜᱼᱟ᱾ ᱱᱚᱝᱠᱟᱱᱟᱜ ᱞᱟᱹᱭ ᱠᱟᱛᱮ, ᱱᱚᱝᱠᱟᱱᱟᱜ ᱤᱥᱩ ᱫᱮᱠᱷᱟᱣ ᱠᱟᱛᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱪᱮᱛᱟᱱ ᱨᱮ ᱠᱮᱥ ᱠᱚ ᱞᱟᱜᱟᱣ ᱠᱮᱜᱼᱟ᱾ ᱟᱨ ᱱᱚᱣᱟᱛᱮ ᱯᱩᱨᱟᱹ ᱠᱩᱲᱢᱤ ᱥᱚᱢᱟᱡᱽ ᱟᱹᱰᱤ ᱛᱮᱫ ᱠᱚ ᱨᱟᱹᱥᱠᱟᱹᱭᱮᱱᱟ᱾ ᱢᱮᱱᱠᱷᱟᱱ ᱥᱩᱫᱷᱩ ᱠᱩᱲᱢᱤ ᱥᱚᱢᱟᱡᱽ ᱠᱚ ᱨᱟᱹᱥᱠᱟᱹ ᱟᱠᱟᱱᱟ ᱱᱚᱣᱟ ᱫᱚ ᱠᱟᱛᱷᱟ ᱫᱚ ᱵᱟᱝ ᱠᱟᱱᱟ᱾ ᱢᱚᱱᱮᱭᱮᱫ ᱟᱹᱧ ᱟᱵᱚ ᱟᱹᱫᱤᱵᱟᱹᱥᱤ ᱠᱚᱦᱚᱸ ᱡᱟᱦᱟᱸᱭ ᱠᱚᱫᱚ ᱥᱩᱥᱟᱹᱨᱤᱭᱟᱹ ᱠᱚ ᱢᱮᱱᱟᱜ ᱠᱚᱣᱟ ᱥᱮᱠᱚ ᱞᱟᱹᱭᱚᱜᱼᱟ, ᱢᱮᱱᱠᱷᱟᱱ ᱱᱩᱠᱩ ᱦᱚᱸᱠᱚ ᱠᱩᱥᱤ ᱟᱠᱟᱱ ᱜᱮᱭᱟ᱾ ᱠᱟᱨᱚᱱ ᱱᱚᱣᱟ ᱠᱟᱱᱟ ᱡᱮ ᱱᱚᱣᱟ ᱤᱫᱤ ᱠᱟᱛᱮ ᱢᱤᱫ ᱠᱟᱛᱷᱟ ᱦᱚᱸ ᱵᱟᱠᱚ ᱨᱚᱲ ᱨᱩᱣᱟᱹᱲ ᱟᱠᱟᱫᱼᱟ ᱡᱮ ᱠᱩᱲᱢᱤ ᱠᱚ ᱢᱤᱫ ᱥᱴᱮᱯ ᱠᱚ ᱞᱟᱦᱟᱭᱮᱱᱟ, ᱩᱲᱤᱥᱥᱟ ᱡᱟᱦᱟᱸᱭ ᱥᱚᱨᱠᱟᱨ ᱱᱩᱭ ᱢᱤᱫ ᱥᱴᱮᱯ ᱮ ᱞᱟᱦᱟ ᱠᱮᱫ ᱠᱚᱣᱟ, ᱚᱱᱟ ᱨᱮᱱᱟᱜ ᱠᱩᱲᱢᱤ ᱠᱚ ᱡᱟᱦᱟᱸ ᱞᱮᱠᱟᱛᱮ ᱠᱚ ᱮᱥᱴᱤᱜ ᱢᱟ, ᱱᱚᱣᱟ ᱨᱮᱱᱟᱜ ᱢᱤᱫᱴᱟᱝ ᱯᱨᱚᱥᱮᱥ ᱮ ᱪᱟᱹᱞᱩ ᱠᱮᱜᱼᱟ, ᱡᱟᱦᱟᱸ ᱫᱚ ᱚᱸᱰᱮᱱᱤᱡ ᱩᱲᱤᱥᱥᱟ ᱜᱚᱵᱷᱢᱮᱱᱴ ᱨᱮᱱ ᱡᱟᱦᱟᱸᱭ ᱢᱮᱱᱟᱜ ᱠᱚᱣᱟ, ᱡᱟᱦᱟᱸᱭ ᱛᱚᱥᱤᱞᱫᱟᱨ ᱠᱚ ᱪᱮᱛᱟᱱ ᱨᱮ ᱱᱚᱣᱟ ᱠᱟᱹᱢᱤ ᱠᱚ ᱮᱢ ᱮᱱᱟ, ᱱᱚᱣᱟ ᱫᱚ ᱢᱤᱫᱴᱟᱝ ᱚᱥᱚᱝᱵᱤᱫᱷᱟᱱᱤᱠ ᱠᱟᱱᱟ, ᱱᱚᱣᱟ ᱛᱮᱫᱚ ᱠᱤᱱᱛᱩ ᱠᱩᱲᱢᱤ ᱠᱚ ᱮᱥᱴᱤᱜᱼᱟ᱾ ᱱᱚᱣᱟ ᱠᱟᱛᱷᱟ ᱠᱤᱱᱛᱩ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱭ ᱵᱩᱡᱷᱟᱹᱣ ᱠᱟᱜᱼᱟ᱾ ᱟᱨ ᱱᱚᱣᱟ ᱠᱟᱨᱚᱱ ᱛᱮᱜᱮ ᱩᱱᱤ ᱚᱱᱟ ᱵᱤᱨᱩᱫᱽ ᱨᱮᱭ ᱞᱟᱹᱭ ᱟᱠᱟᱜᱼᱟ, ᱨᱚᱲ ᱟᱠᱟᱜᱼᱟ᱾ ᱟᱨ ᱚᱱᱠᱟ ᱞᱮᱠᱟᱛᱮ ᱡᱟᱦᱟᱸᱭ ᱵᱟᱨᱤᱯᱟᱫᱟ ᱠᱟᱞᱮᱠᱴᱚᱨ ᱴᱷᱮᱱ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱦᱚᱸ ᱪᱤᱴᱷᱤᱭ ᱮᱢ ᱠᱮᱜᱼᱟ᱾ ᱟᱨ ᱛᱟᱭᱚᱢ ᱫᱟᱨᱟᱢ ᱵᱟᱲᱟᱭᱚᱜ ᱠᱟᱱᱟ ᱵᱟᱝᱢᱟ ᱩᱲᱤᱥᱥᱟ ᱨᱤᱱᱤᱡ ᱡᱟᱦᱟᱸᱭ ᱢᱩᱠᱠᱷᱚᱢᱚᱱᱛᱨᱤ, ᱩᱱᱤ ᱴᱷᱮᱱ ᱦᱚᱸ ᱪᱤᱴᱷᱤ ᱥᱟᱠᱟᱢᱮ ᱠᱳᱞ ᱠᱮᱜᱼᱟ ᱡᱮ ᱱᱚᱣᱟ ᱯᱩᱱᱚᱨᱵᱤᱵᱟᱨᱪᱚᱱ ᱢᱟᱱᱮ ᱦᱩᱭ ᱦᱚᱪᱚᱣᱟᱱ, ᱡᱟᱦᱟᱸ ᱫᱚ ᱱᱩᱠᱩ ᱡᱟᱦᱟᱸ ᱥᱟᱨᱵᱷᱮ ᱪᱟᱞᱟᱜ ᱠᱟᱱᱟ, ᱱᱚᱣᱟ ᱫᱚ ᱤᱱᱞᱤᱜᱮᱞ ᱠᱟᱱᱟ, ᱵᱟᱹᱲᱤᱡ ᱠᱟᱱᱟ, ᱚᱥᱚᱝᱵᱤᱫᱷᱟᱱᱤᱠ ᱠᱟᱱᱟ᱾ ᱱᱚᱣᱟ ᱪᱮᱛᱟᱱ ᱨᱮᱫᱚ ᱱᱚᱝᱠᱟ ᱠᱟᱛᱮ ᱥᱟᱨᱵᱷᱮ ᱫᱚ ᱵᱟᱭ ᱜᱟᱱᱚᱜᱼᱟ᱾ ᱡᱩᱫᱤ ᱥᱟᱨᱵᱷᱮ ᱦᱩᱭᱩᱜ ᱠᱷᱟᱱ, ᱛᱟᱦᱚᱞᱮ ᱠᱷᱟᱱ ᱮᱥᱴᱤ ᱮᱥᱥᱤ ᱠᱚᱢᱤᱥᱚᱱ ᱡᱟᱦᱟᱸᱭ ᱠᱚ ᱪᱮᱛᱟᱱ ᱨᱮ ᱱᱚᱣᱟ ᱠᱩᱲᱢᱤ ᱠᱚᱠᱚ ᱮᱥᱴᱤ ᱠᱚᱣᱟ ᱥᱮ ᱵᱤᱵᱷᱤᱱᱱᱚ ᱚᱠᱚᱭ ᱡᱟᱹᱛᱤ ᱜᱳᱥᱴᱤ ᱮᱥᱴᱤ ᱦᱩᱭᱩᱜᱼᱟ, ᱵᱟᱝ ᱮᱥᱴᱤ ᱦᱩᱭᱩᱜᱼᱟ, ᱱᱩᱠᱩ ᱠᱚ ᱪᱮᱛᱟᱱ ᱨᱮᱜᱮ ᱱᱚᱣᱟ ᱥᱟᱨᱵᱷᱮ ᱨᱮᱱᱟᱜ ᱫᱟᱭᱤᱛᱛᱚ ᱫᱚ ᱛᱟᱦᱮᱸ ᱦᱚᱪᱚᱣᱟᱱ᱾ ᱱᱩᱠᱩ ᱛᱚᱥᱤᱞᱫᱟᱨ ᱟᱨ ᱵᱟᱝ ᱱᱩᱠᱩ ᱠᱚ ᱪᱮᱛᱟᱱ ᱨᱮᱫᱚ ᱠᱤᱱᱛᱩ ᱱᱚᱣᱟ ᱟᱺᱜᱤᱵᱷᱟᱨ ᱵᱟᱝ ᱜᱟᱱᱚᱜᱼᱟ᱾ ᱢᱮᱱᱠᱷᱟᱱ ᱠᱩᱠᱞᱤ ᱨᱟᱠᱟᱵ ᱠᱟᱱᱟ, ᱱᱩᱱᱟᱹᱜ ᱥᱚᱝᱜᱚᱴᱷᱚᱱ ᱢᱮᱱᱟᱜ ᱵᱚᱱᱟ, ᱱᱩᱱᱟᱹᱜ ᱥᱟᱸᱜᱮ ᱥᱩᱥᱟᱹᱨᱤᱭᱟᱹ ᱢᱮᱱᱟᱜ ᱵᱚᱱᱟ, ᱟᱵᱚ ᱞᱟᱹᱭ ᱞᱮᱠᱷᱟᱱ ᱞᱟᱠᱷ ᱞᱟᱠᱷ ᱜᱚᱴᱟᱝ ᱟᱹᱫᱤᱵᱟᱹᱥᱤ ᱠᱚᱣᱟᱜ ᱞᱟᱠᱷ ᱞᱟᱠᱷ ᱜᱚᱴᱟᱝ ᱥᱚᱝᱜᱚᱴᱷᱚᱱ ᱢᱮᱱᱟᱜᱼᱟ, ᱞᱟᱠᱷ ᱞᱟᱠᱷ ᱜᱚᱴᱟᱝ ᱟᱵᱚᱨᱮᱱ ᱟᱹᱭᱩᱨᱤᱭᱟᱹ ᱢᱮᱱᱟᱜ ᱵᱚᱱᱟ, ᱢᱮᱱᱠᱷᱟᱱ ᱛᱮᱦᱮᱧ ᱠᱩᱲᱢᱤ ᱤᱥᱩ ᱤᱫᱤ ᱠᱟᱛᱮ ᱪᱮᱫᱟᱜ ᱵᱟᱵᱚ ᱨᱚᱲᱮᱫᱟ? ᱠᱩᱲᱢᱤ ᱠᱚᱠᱚ ᱮᱥᱴᱤᱜ ᱠᱟᱱᱟ, ᱥᱩᱫᱷᱩ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱮ ᱢᱮᱱᱟᱭᱟ? ᱵᱟᱝᱟ, ᱟᱹᱰᱤ ᱥᱟᱸᱜᱮ ᱢᱮᱱᱟᱜ ᱵᱚᱱᱟ, ᱟᱹᱰᱤ ᱥᱟᱸᱜᱮ ᱥᱚᱝᱜᱚᱴᱷᱚᱱ ᱢᱮᱱᱟᱜ ᱵᱚᱱᱟ᱾ ᱢᱮᱱᱠᱷᱟᱱ ᱪᱮᱫᱟᱜ ᱵᱚᱱ, ᱢᱟᱱᱮ, ᱢᱚᱪᱟ ᱵᱚ ᱵᱚᱱᱫᱚ ᱟᱠᱟᱫ ᱛᱟᱵᱚᱱᱟ? ᱱᱚᱣᱟ ᱜᱮ ᱟᱹᱰᱤ ᱫᱩᱠᱠᱷᱚ ᱡᱤᱱᱤᱥ ᱵᱮᱯᱟᱨ ᱠᱟᱱᱟ, ᱟᱹᱰᱤ ᱫᱩᱠᱠᱷᱚᱡᱚᱱᱚᱠ ᱵᱮᱯᱟᱨ ᱠᱟᱱᱟ᱾ ᱠᱩᱲᱢᱤ ᱠᱚᱠᱚ ᱮᱥᱴᱤᱜ ᱠᱟᱱᱟ, ᱠᱩᱲᱢᱤ ᱠᱚ ᱟᱵᱚᱣᱟᱜ ᱡᱟᱦᱟᱸ ᱵᱷᱟᱠᱨᱟ ᱡᱳᱲᱳ, ᱚᱱᱟ ᱪᱮᱛᱟᱱ ᱨᱮ ᱛᱤ ᱠᱚ ᱮᱢᱮᱜᱼᱟ, ᱢᱮᱱᱠᱷᱟᱱ ᱟᱵᱚ ᱟᱹᱫᱤᱵᱟᱹᱥᱤ ᱥᱟᱱᱟᱢ ᱠᱚᱵᱚ ᱡᱟᱹᱯᱤᱫ ᱛᱷᱤᱨ ᱟᱠᱟᱜᱼᱟ᱾ ᱥᱟᱹᱨᱤᱜᱮ ᱱᱤᱛᱚᱜ ᱠᱩᱠᱞᱤ ᱨᱟᱠᱟᱵ ᱠᱟᱱᱟ, ᱟᱵᱚ ᱡᱟᱦᱟᱸᱭ ᱥᱚᱝᱜᱚᱴᱷᱚᱱ ᱢᱮᱱᱟᱜ ᱵᱚᱱᱟ, ᱡᱟᱦᱟᱸᱭ ᱠᱚᱫᱚ ᱟᱵᱚ ᱠᱩᱲᱢᱤ ᱠᱷᱤᱞᱟᱯ ᱵᱚᱱ ᱟᱱᱫᱳᱞᱚᱱᱮᱜᱼᱟ, ᱠᱩᱲᱢᱤ ᱵᱤᱨᱳᱫᱷ ᱵᱚᱱ ᱟᱱᱫᱳᱞᱚᱱᱮᱜᱼᱟ, ᱡᱟᱦᱟᱸᱭ ᱮᱴᱟᱜ ᱥᱚᱝᱜᱚᱴᱷᱚᱱ ᱠᱚ, ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ, ᱟᱵᱚ ᱥᱟᱱᱟᱢ ᱠᱚᱵᱚᱱ ᱵᱟᱲᱟᱭᱟ, ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱟᱨ ᱟᱡᱟᱜ ᱡᱟᱦᱟᱸ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱣᱟ ᱡᱚᱠᱷᱚᱱ ᱠᱷᱚᱱ ᱠᱩᱲᱢᱤ ᱟᱹᱫᱤᱵᱟᱹᱥᱤ ᱢᱮᱱᱛᱮ ᱠᱚ ᱞᱟᱹᱭᱟ ᱠᱟᱱᱟ ᱥᱮ ᱟᱹᱫᱤᱵᱟᱹᱥᱤ ᱞᱟᱹᱜᱤᱫ ᱠᱚ ᱠᱩᱨᱩᱢᱩᱴᱩ ᱟᱠᱟᱜᱼᱟ, ᱚᱱᱟ ᱮᱛᱚᱦᱚᱵ ᱫᱤᱱ ᱠᱷᱚᱱ ᱜᱮ ᱩᱱᱤ ᱠᱤᱱᱛᱩᱭ ᱵᱤᱨᱳᱫᱷ ᱟᱠᱟᱜᱼᱟᱭ᱾ ᱵᱤᱵᱷᱤᱱᱱᱚ ᱯᱚᱫᱚᱠᱷᱮᱯ ᱮ ᱦᱟᱛᱟᱣ ᱠᱟᱜᱼᱟ, ᱵᱤᱵᱷᱤᱱᱱᱚ ᱪᱤᱴᱷᱤ ᱪᱟᱯᱟᱴᱤ ᱮᱦᱚᱵ ᱠᱟᱛᱮ ᱵᱚᱱᱫ, ᱨᱮᱞ ᱨᱳᱠ, ᱵᱚᱦᱩᱛ ᱠᱤᱪᱷᱩᱭ ᱠᱚᱨᱟᱣ ᱠᱟᱜᱼᱟ᱾ ᱢᱮᱱᱠᱷᱟᱱ ᱟᱵᱚ ᱮᱴᱟᱜ ᱥᱚᱝᱜᱚᱴᱷᱚᱱ ᱠᱚ, ᱟᱵᱚ ᱟᱨᱦᱚᱸ ᱡᱟᱦᱟᱸ ᱥᱚᱝᱜᱚᱴᱷᱚᱱ ᱢᱮᱱᱟᱜ ᱵᱚᱱᱟ, ᱟᱵᱚ ᱠᱤᱱᱛᱩ ᱱᱚᱣᱟ ᱪᱮᱛᱟᱱ ᱨᱮ ᱢᱟᱨᱟᱝ ᱪᱮᱫ ᱦᱚᱸ ᱯᱚᱫᱚᱠᱷᱮᱯ ᱵᱟᱵᱚ ᱦᱟᱛᱟᱣ ᱠᱟᱜᱼᱟ᱾ ᱟᱨ ᱱᱤᱛ ᱦᱚᱸ ᱵᱟᱵᱚ ᱦᱟᱛᱟᱣᱮᱜᱼᱟ, ᱱᱤᱛ ᱦᱚᱸ ᱵᱟᱵᱚ ᱦᱟᱛᱟᱣᱮᱜᱼᱟ᱾ ᱠᱟᱨᱚᱱ ᱵᱟᱲᱟᱭ ᱠᱟᱛᱮ ᱪᱚ ᱵᱟᱝ ᱵᱟᱲᱟᱭ ᱠᱟᱛᱮ ᱪᱚ, ᱱᱚᱣᱟ ᱜᱮ ᱟᱹᱰᱤ, ᱢᱟᱱᱮ, ᱫᱩᱠ ᱨᱮᱱᱟᱜ ᱵᱤᱥᱚᱭ ᱠᱟᱱᱟ᱾ ᱟᱵᱚ ᱠᱤᱪᱷᱩ ᱠᱤᱪᱷᱩ ᱜᱟᱱ ᱫᱚ ᱯᱚᱭᱮᱱᱴ ᱵᱚᱱ ᱥᱟᱵ ᱨᱟᱠᱟᱵᱮᱜᱼᱟ, ᱠᱤᱪᱷᱩ ᱠᱤᱪᱷᱩ ᱥᱚᱝᱜᱚᱴᱷᱚᱱ ᱫᱚ ᱵᱟᱝᱟ ᱠᱩᱲᱢᱤ ᱠᱚ ᱟᱞᱚ ᱠᱚ ᱮᱥᱴᱤ ᱦᱚᱪᱚᱣᱟᱱ, ᱱᱚᱜᱼᱚ ᱱᱚᱣᱟ ᱜᱮ᱾ ᱢᱮᱱᱠᱷᱟᱱ ᱱᱚᱣᱟ ᱤᱫᱤ ᱠᱟᱛᱮ ᱢᱟᱨᱟᱝ ᱥᱴᱮᱯ ᱫᱚ ᱟᱵᱚ ᱪᱮᱫ ᱦᱚᱸ ᱵᱟᱵᱚ ᱦᱟᱛᱟᱣᱮᱜᱼᱟ᱾ ᱡᱩᱫᱤ ᱟᱵᱚ ᱥᱟᱹᱨᱤ ᱜᱮ ᱠᱩᱲᱢᱤ ᱵᱚ ᱵᱤᱨᱳᱫᱷᱮᱫ ᱠᱚᱣᱟ, ᱩᱱᱠᱩ ᱥᱚᱝᱜᱚᱴᱷᱚᱱ ᱠᱚᱧ ᱞᱟᱹᱭ ᱟᱵᱚᱱᱟ, ᱡᱟᱦᱟᱸᱭ ᱠᱚ ᱟᱵᱚ ᱥᱟᱹᱨᱤ ᱜᱮ ᱡᱩᱫᱤ ᱠᱩᱲᱢᱤ ᱵᱚ ᱵᱤᱨᱳᱫᱷᱮᱫ ᱠᱚᱣᱟ, ᱠᱩᱲᱢᱤ ᱠᱚ ᱮᱥᱴᱤ ᱞᱮᱱᱠᱷᱟᱱ ᱟᱵᱚᱣᱟᱜ ᱥᱚᱢᱚᱥᱥᱟ ᱦᱩᱭᱩᱜᱼᱟ, ᱟᱵᱚᱣᱟᱜ, ᱢᱟᱱᱮ, ᱟᱹᱫᱤᱵᱟᱹᱥᱤ ᱵᱚᱱ ᱜᱩᱡᱩᱜᱼᱟ ᱢᱤᱫ ᱞᱮᱠᱟ ᱫᱚ᱾ ᱱᱚᱣᱟ ᱠᱟᱛᱷᱟ ᱡᱩᱫᱤ ᱟᱵᱚ ᱥᱟᱹᱨᱤ ᱜᱮᱵᱚᱱ ᱢᱟᱱᱟᱣ ᱵᱟᱛᱟᱣ ᱠᱷᱟᱱ, ᱛᱚᱵᱮ ᱠᱷᱟᱱ ᱪᱮᱫᱟᱜ ᱟᱵᱚ ᱱᱚᱣᱟ ᱵᱤᱨᱩᱫᱽ ᱨᱮ ᱠᱟᱛᱷᱟ ᱵᱟᱵᱚ ᱨᱚᱲ ᱨᱟᱠᱟᱵᱮᱜᱼᱟ? ᱦᱟᱡᱟᱨ ᱦᱟᱡᱟᱨ ᱥᱚᱝᱜᱚᱴᱷᱚᱱ ᱢᱮᱱᱟᱜ ᱵᱚᱱᱟ, ᱟᱹᱰᱤ ᱵᱚᱲᱚ ᱵᱚᱲᱚ ᱥᱚᱝᱜᱚᱴᱷᱚᱱ, ᱡᱟᱦᱟᱸ ᱫᱚ ᱢᱚᱬᱮ ᱯᱚᱱᱚᱛ ᱨᱮᱜᱮ ᱟᱵᱚᱣᱟᱜ ᱪᱷᱟᱨᱟᱣ ᱯᱟᱥᱟᱣ ᱢᱮᱱᱟᱜᱼᱟ, ᱪᱷᱟᱨᱟᱣ ᱯᱟᱥᱱᱟᱣ, ᱟᱵᱚᱣᱟᱜ ᱥᱚᱝᱜᱚᱴᱷᱚᱱᱤᱠ ᱢᱟᱱᱮ ᱪᱷᱟᱨᱟᱣ ᱯᱟᱥᱱᱟᱣ ᱢᱮᱱᱟᱜᱼᱟ, ᱢᱮᱱᱠᱷᱟᱱ ᱟᱵᱚ ᱠᱚᱦᱚᱸ ᱪᱮᱫᱟᱜ ᱵᱟᱵᱚ ᱨᱚᱲ ᱨᱟᱠᱟᱵᱮᱜᱼᱟ? ᱱᱚᱣᱟ ᱢᱤᱫᱴᱟᱝ ᱠᱩᱠᱞᱤ ᱨᱮᱱᱟᱜ ᱵᱤᱥᱚᱭ ᱠᱟᱱᱟ᱾ ᱥᱮ ᱟᱵᱚ ᱥᱟᱱᱟᱢ ᱠᱚ ᱡᱟᱦᱟᱸᱭ ᱮᱴᱟᱜ ᱮᱴᱟᱜ ᱥᱚᱝᱜᱚᱴᱷᱚᱱ ᱢᱮᱱᱟᱜ ᱠᱚᱣᱟ, ᱡᱟᱦᱟᱸᱭ ᱠᱚ ᱵᱟᱵᱚ ᱨᱚᱲ ᱨᱟᱠᱟᱵᱮᱜᱼᱟ, ᱟᱵᱚ ᱫᱚ ᱫᱤᱥᱩᱣᱟᱹ ᱠᱚ, ᱫᱤᱥᱚᱢ ᱦᱚᱲ ᱵᱚᱱ ᱮᱲᱮᱭᱮᱫ ᱠᱚᱣᱟ᱾ ᱟᱵᱚ ᱢᱤᱫ ᱞᱮᱠᱟ ᱫᱚ ᱢᱟᱱᱮ ᱵᱚᱱ ᱞᱟᱹᱭᱮᱜᱼᱟ ᱪᱮᱛᱟᱱ ᱪᱮᱛᱟᱱ ᱡᱮ ᱵᱟᱝᱟ ᱠᱩᱲᱢᱤ ᱠᱚᱠᱚ ᱮᱥᱴᱤ ᱞᱮᱱᱠᱷᱟᱱ ᱟᱵᱚᱣᱟᱜ ᱠᱷᱚᱛᱤ ᱦᱩᱭᱩᱜᱼᱟ, ᱵᱟᱹᱲᱤᱡ ᱦᱩᱭᱩᱜᱼᱟ, ᱢᱮᱱᱠᱷᱟᱱ ᱱᱚᱣᱟ ᱞᱟᱹᱜᱤᱫ ᱫᱚ ᱟᱵᱚ ᱢᱤᱫ ᱠᱟᱛᱷᱟ ᱵᱟᱵᱚ ᱨᱚᱲᱮᱜᱼᱟ᱾ ᱱᱚᱣᱟ ᱛᱮᱫᱚ ᱟᱵᱚᱨᱮᱱ ᱡᱚᱱᱚᱜᱚᱱ, ᱥᱟᱫᱷᱟᱨᱚᱱ ᱦᱚᱲ ᱡᱟᱦᱟᱸᱭ ᱟᱵᱚ ᱠᱚ ᱜᱚᱲᱚ ᱟᱵᱚᱱ ᱠᱟᱱᱟ, ᱱᱩᱠᱩ ᱠᱤᱱᱛᱩ ᱟᱵᱚ ᱵᱚᱱ ᱫᱷᱳᱠᱟᱵᱟᱡᱮᱫ ᱠᱚᱣᱟ᱾ ᱟᱵᱚ ᱫᱚ ᱫᱷᱳᱠᱟᱵᱟᱡᱽ, ᱥᱚᱝᱜᱚᱴᱷᱚᱱ ᱧᱩᱛᱩᱢ ᱛᱮ ᱫᱷᱳᱠᱟᱵᱟᱡᱽ ᱵᱚ ᱠᱟᱹᱢᱤ ᱠᱟᱱᱟ, ᱡᱟᱦᱟᱸᱭ ᱠᱚ ᱚᱱᱠᱟ ᱵᱚᱱ ᱠᱟᱹᱢᱤ ᱠᱟᱱᱟ᱾